ᱥᱟᱱᱟᱢ ᱜᱟᱛᱮ ᱠᱚᱜᱮ ᱞᱟᱥᱟᱬᱦᱮᱫ ᱜᱚᱰ ᱡᱚᱦᱟᱨ᱾ ᱤᱧ ᱜᱮ ᱥᱟᱦᱤᱞ ᱫᱟᱫᱟ, ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱜᱟᱛᱮ ᱠᱚᱜᱮ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱱᱤᱛᱚᱜ ᱱᱩᱭ ᱢᱮᱰᱚᱢᱟᱜ ᱱᱟᱥᱮᱱᱟᱜ ᱤᱱᱴᱟᱨᱵᱷᱤᱭᱩ ᱵᱚᱱ ᱤᱫᱤ ᱧᱚᱜᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱦᱟᱴᱟᱜ ᱨᱮ ᱪᱮᱫ ᱪᱚᱭ ᱥᱤᱥᱤᱫ ᱠᱟᱱᱟ᱾ ᱛᱚᱵᱮ ᱠᱩᱞᱤ ᱠᱟᱛᱮᱱ ᱠᱟᱹᱴᱤᱡ ᱵᱚᱱ ᱵᱩᱡᱷᱟᱹᱣ ᱧᱚᱜᱮᱭᱟ᱾ ᱟᱪᱪᱷᱟ ᱢᱮᱰᱚᱢ, ᱞᱟᱹᱭ ᱢᱮᱥᱮ, ᱱᱚᱣᱟ ᱛᱟᱢ ᱫᱚ ᱪᱮᱫ ᱠᱟᱱᱟ ᱢᱮᱰᱚᱢ? ᱱᱚᱣᱟ ᱫᱚ ᱢᱩᱡ ᱟᱲᱟᱜ ᱠᱟᱱ ᱛᱤᱧᱟ᱾ ᱟᱹᱰᱤ ᱟᱹᱰᱤ ᱥᱟᱨᱦᱟᱣ᱾ ᱢᱮᱰᱚᱢᱮ ᱞᱟᱹᱭᱮᱫᱼᱟ ᱱᱚᱣᱟ ᱫᱚ ᱪᱮᱛᱟ ᱢᱩᱡ ᱟᱲᱟᱜ ᱠᱟᱱᱟ᱾ ᱟᱪᱪᱷᱟ, ᱱᱚᱣᱟ ᱫᱚ ᱚᱠᱟ ᱠᱚᱨᱮ ᱧᱟᱢᱚᱜ ᱠᱟᱱᱟ? ᱱᱚᱣᱟ ᱫᱚ ᱡᱟᱦᱟᱸ ᱠᱚᱨᱮ ᱠᱚ ᱪᱟᱥ ᱟᱠᱟᱜᱼᱟ, ᱯᱟᱲᱟ ᱠᱟᱜᱼᱟ ᱠᱚ, ᱚᱱᱟ ᱠᱚᱨᱮ ᱜᱮ ᱧᱟᱢᱚᱜ ᱠᱟᱱᱟ᱾ ᱠᱤᱱᱛᱩ ᱚᱱᱟ ᱵᱟᱹᱫᱽ ᱠᱚᱨᱮ ᱦᱚᱸ ᱟᱲᱟᱜᱚᱜ ᱜᱮᱭᱟ᱾ ᱟᱫᱚ ᱚᱱᱠᱟ ᱢᱟ ᱵᱟᱭ ᱫᱟᱜ ᱟᱠᱟᱜᱼᱟ ᱛᱚ, ᱚᱱᱟ ᱫᱚ ᱫᱟᱜ ᱞᱮᱱ ᱱᱟᱝᱚ, ᱚᱱᱟ ᱦᱟᱥᱟ ᱵᱟᱝ ᱚᱫᱟ ᱞᱮᱱᱠᱷᱟᱱ ᱪᱤᱠᱟᱹ ᱚᱢᱚᱱ ᱨᱟᱠᱟᱵᱼᱟ? ᱟᱫᱚ ᱚᱱᱟ ᱠᱚᱨᱮ ᱠᱷᱚᱱᱟᱜ ᱜᱮᱞᱮ ᱥᱤᱫ ᱧᱟᱢ ᱟᱹᱜᱩ ᱟᱠᱟᱜᱼᱟ᱾ ᱟᱹᱰᱤ ᱱᱟᱯᱟᱭ, ᱟᱹᱰᱤ ᱪᱮᱦᱨᱟ᱾ ᱵᱚᱭᱦᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱢᱩᱡ ᱟᱲᱟᱜ ᱛᱤᱱᱟᱹᱜ ᱪᱮᱦᱨᱟ᱾ ᱚᱱᱮ ᱵᱟᱠᱚ ᱢᱮᱱᱟ ᱥᱮ, ᱢᱩᱡ ᱟᱲᱟᱜ ᱵᱟᱥᱠᱮ ᱫᱟᱜ ᱢᱟᱹᱰᱤ᱾ ᱥᱟᱹᱨᱤᱜᱮ ᱵᱚᱭᱦᱟ, ᱢᱮᱛᱟᱢ ᱠᱟᱱ ᱮᱨᱟᱜ ᱦᱚᱸ ᱦᱤᱲᱤᱧ ᱜᱚᱫᱮᱭᱟ, ᱟᱨ ᱵᱟᱠᱷᱟᱱ ᱪᱷᱩᱴᱠᱤ ᱯᱟᱸᱡᱟ ᱠᱚᱢ ᱪᱷᱩᱴᱟᱹᱣ ᱩᱛᱟᱹᱨᱚᱜᱼᱟ᱾ ᱪᱮᱫᱟᱜ ᱥᱮ, ᱢᱟᱱᱮ, ᱢᱩᱡ ᱟᱲᱟᱜ ᱡᱩᱫᱤᱢ ᱡᱚᱢ ᱯᱟᱹᱨᱠᱟᱹᱜᱼᱟ ᱥᱮ, ᱚᱠᱚᱭᱮ ᱥᱤᱫ ᱟᱢᱟ? ᱵᱟᱨ ᱮᱨᱟ ᱠᱚᱜ ᱠᱷᱟᱱ ᱫᱚ ᱢᱤᱫ ᱮᱨᱟ ᱫᱚ ᱫᱟᱠᱟᱭ ᱪᱚᱸᱫᱟᱭᱟ ᱟᱨ ᱢᱤᱫ ᱮᱨᱟ ᱫᱚ ᱢᱩᱡ ᱟᱲᱟᱜ ᱥᱤᱥᱤᱫ᱾ ᱚᱱᱟᱛᱤᱧ ᱢᱮᱱ ᱜᱚᱫ ᱠᱮᱜᱼᱟ, ᱢᱟᱱᱮ, ᱢᱩᱡ ᱟᱲᱟᱜ ᱠᱟᱛᱷᱟᱢ ᱩᱭᱦᱟᱹᱨ ᱜᱚᱫ ᱞᱮᱠᱷᱟᱱ ᱫᱚ ᱪᱷᱩᱴᱠᱤ ᱦᱚᱸ ᱪᱷᱩᱴᱠᱤᱢ ᱯᱟᱸᱡᱟ ᱜᱚᱫ ᱠᱚᱣᱟ᱾ ᱛᱚᱵᱮ ᱟᱪᱪᱷᱟ ᱢᱮᱰᱚᱢ, ᱛᱚᱵᱮ ᱱᱚᱣᱟ ᱫᱚ ᱛᱤᱥᱚᱜ ᱠᱷᱚᱱ ᱟᱲᱟᱜᱚᱜ ᱠᱟᱱᱟ ᱟᱨ ᱛᱤᱱ ᱫᱤᱱ ᱦᱟᱸᱜ ᱱᱚᱣᱟ ᱫᱚ ᱵᱟᱹᱭᱦᱟᱹᱲ ᱠᱚᱨᱮ ᱧᱟᱢᱚᱜᱚᱜᱼᱟ? ᱚᱱᱠᱟ ᱫᱚ ᱱᱚᱜᱼᱚᱭ ᱨᱟᱵᱟᱝ ᱫᱤᱱ ᱮᱦᱚᱵ ᱠᱟᱛᱮᱱ ᱜᱮ ᱱᱟᱦᱟᱜ ᱟᱲᱟᱜᱚᱜ ᱠᱟᱱᱟ᱾ ᱚᱱᱟ ᱟᱹᱛᱷᱟᱹᱣᱲᱤ ᱤᱭᱟᱹ ᱦᱚᱸ ᱵᱟᱝᱟ, ᱥᱤᱛᱩᱝ ᱫᱤᱱ ᱦᱚᱸ ᱵᱟᱝ ᱟᱲᱟᱜᱚᱜᱼᱟ ᱟᱲᱟᱜ ᱠᱚᱫᱚ᱾ ᱛᱚ ᱥᱤᱛᱩᱝ ᱫᱤᱱ ᱛᱮᱫᱚ ᱦᱟᱲᱟᱢ ᱪᱟᱵᱟᱜᱼᱟ ᱱᱚᱣᱟ ᱫᱚ, ᱨᱟᱵᱟᱝ ᱫᱤᱱ ᱜᱮ ᱟᱲᱟᱜᱚᱜᱼᱟ ᱱᱚᱣᱟ ᱫᱚ᱾ ᱢᱮᱰᱚᱢᱮ ᱞᱟᱹᱭ ᱠᱮᱜᱼᱟ ᱪᱮᱛᱟ ᱱᱚᱣᱟ ᱫᱚ ᱛᱚᱵᱮ ᱥᱤᱛᱩᱝ ᱫᱤᱱ ᱛᱮᱫᱚ ᱱᱟᱦᱟᱜ ᱦᱟᱲᱟᱢ ᱜᱚᱫᱚᱜᱼᱟ᱾ ᱟᱨ ᱱᱚᱜᱼᱚᱭ ᱱᱚᱣᱟ ᱨᱟᱵᱟᱝ ᱨᱟᱵᱟᱝ ᱥᱤᱡᱤᱱ ᱜᱮ ᱱᱚᱣᱟ ᱠᱚᱫᱚ ᱱᱟᱦᱟᱜ ᱵᱟᱹᱫᱽ ᱵᱟᱹᱭᱦᱟᱹᱲ ᱠᱚᱨᱮ ᱟᱲᱟᱜᱚᱜ ᱠᱟᱱᱟ᱾ ᱟᱹᱰᱤ ᱱᱟᱯᱟᱭ᱾ ᱱᱚᱜᱼᱚ ᱱᱚᱰᱮ ᱫᱚ ᱱᱟᱦᱟᱜ ᱥᱟᱞᱟ ᱡᱟᱣᱨᱟ ᱠᱟᱛᱮ ᱱᱚᱜᱼᱚ ᱱᱚᱰᱮ ᱡᱚᱛᱚᱭ ᱠᱚᱴᱟ ᱡᱟᱣᱨᱟᱭᱮᱜᱼᱟ᱾ ᱤᱱᱟᱹ ᱛᱟᱭᱚᱢ ᱱᱟᱦᱟᱜ ᱵᱟᱹᱭ ᱵᱟᱹᱭᱛᱮ ᱱᱟᱜᱼᱟ ᱱᱟᱛᱮ ᱱᱚᱣᱟ ᱪᱚᱸᱫᱟ ᱤᱥᱤᱱ ᱵᱟᱥᱟᱝ ᱥᱮᱱ ᱜᱮ ᱱᱟᱦᱟᱜ ᱠᱟᱨᱡᱚᱠᱨᱚᱢ ᱱᱟᱦᱟᱜ ᱮ ᱟᱜᱟᱣ ᱤᱫᱤᱭᱟ᱾ ᱟᱪᱪᱷᱟ ᱢᱮᱰᱚᱢ, ᱱᱚᱣᱟ ᱢᱩᱡ ᱟᱲᱟᱜ ᱫᱚ ᱵᱟᱥᱠᱮ ᱫᱟᱜ ᱢᱟᱹᱰᱤ ᱥᱟᱞᱟᱜ ᱡᱩᱛᱩᱜᱼᱟ ᱥᱮ ᱯᱟᱛᱲᱟ ᱫᱟᱠᱟ ᱥᱟᱞᱟᱜ? ᱚᱱᱟ ᱫᱚ ᱡᱚᱛᱚᱣᱟᱜ ᱥᱟᱞᱟᱜ ᱜᱮ, ᱯᱟᱛᱲᱟ ᱫᱟᱠᱟ ᱥᱟᱞᱟᱜ ᱦᱚᱸ ᱟᱨ ᱵᱟᱥᱠᱮ ᱫᱟᱜ ᱢᱟᱹᱰᱤ ᱥᱟᱞᱟᱜ ᱦᱚᱸ, ᱞᱚᱞᱚ ᱫᱟᱜ ᱢᱟᱹᱰᱤ ᱥᱟᱞᱟᱜ ᱦᱚᱸ, ᱵᱤᱞᱟᱹᱛᱤ ᱢᱮᱥᱟᱢ ᱨᱟᱥᱮ ᱠᱮᱫ ᱠᱷᱟᱱ ᱜᱮ, ᱚᱱᱟ ᱫᱚ ᱡᱚᱛᱚᱣᱟᱜ ᱥᱟᱞᱟᱜ ᱜᱮ ᱡᱩᱛᱩᱜ ᱜᱮᱭᱟ᱾ ᱴᱟᱢᱠᱟ ᱴᱟᱹᱠᱩᱨ ᱴᱟᱢᱟᱴᱳᱨ ᱢᱮᱛᱟᱢ ᱠᱟᱱ ᱠᱚᱲᱟ ᱜᱷᱟᱢᱟᱜᱷᱳᱲ᱾ ᱥᱟᱹᱨᱤᱜᱮ ᱵᱚᱭᱦᱟ, ᱵᱟᱥᱠᱮ ᱫᱟᱜ ᱢᱟᱹᱰᱤ ᱢᱩᱡ ᱟᱲᱟᱜ ᱡᱩᱫᱤᱢ ᱡᱚᱢᱟ ᱥᱮ, ᱢᱮᱛᱟᱢ ᱠᱷᱟᱱ ᱟᱞᱮ ᱱᱚᱣᱟ ᱢᱟᱹᱴᱭᱟᱹᱲ ᱫᱤᱥᱚᱢ ᱫᱚ ᱟᱫᱚ ᱵᱟᱢ ᱦᱤᱲᱤᱧ ᱫᱟᱲᱮᱭᱟᱜᱼᱟ᱾ ᱟᱫᱚ ᱛᱟᱦᱚᱞᱮ ᱱᱚᱣᱟ ᱢᱩᱡ ᱟᱲᱟᱜ ᱥᱤᱥᱤᱫ ᱫᱚ ᱟᱯᱮ ᱥᱩᱢᱩᱝ ᱜᱮᱯᱮ ᱥᱤᱫᱟ ᱥᱮ ᱟᱨᱦᱚᱸ ᱱᱚᱝᱠᱟ ᱵᱩᱨᱩ ᱠᱚᱪᱟ ᱤᱨᱤᱞ ᱠᱩᱲᱤ ᱠᱚ, ᱜᱚᱲᱚᱢ ᱠᱩᱲᱤ ᱠᱚ, ᱠᱩᱢᱟᱹᱝ ᱠᱩᱲᱤ ᱠᱚ ᱦᱚᱸ ᱠᱟᱹᱴᱤᱡ ᱯᱮ ᱱᱮᱣᱛᱟ ᱧᱚᱜ ᱠᱚᱣᱟ? ᱚᱱᱟ ᱫᱚ ᱵᱟᱝᱟ, ᱟᱠᱚ ᱡᱩᱫᱤ ᱡᱚᱢ ᱥᱟᱱᱟᱭᱮᱫ ᱠᱚᱣᱟ, ᱟᱠᱚ ᱠᱚ ᱠᱷᱚᱡᱚᱜ ᱠᱟᱱᱟ ᱠᱚ, ᱛᱚ ᱟᱠᱚ ᱠᱚ ᱦᱮᱡ ᱠᱟᱛᱮ ᱠᱚ ᱥᱤᱫ ᱤᱫᱤ ᱫᱟᱲᱮᱭᱟᱜᱼᱟ᱾ ᱟᱨ ᱡᱟᱦᱟᱸ ᱜᱮ ᱯᱮᱲᱟ ᱵᱚᱱᱫᱷᱩ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱡᱩᱫᱤ ᱠᱚ ᱦᱤᱡᱩᱜ ᱠᱷᱟᱱ ᱠᱚ ᱥᱤᱫ ᱤᱫᱤ ᱡᱚᱝᱟᱜᱼᱟ᱾ ᱟᱨ ᱟᱵᱚ ᱡᱩᱫᱤ ᱵᱚ ᱪᱟᱞᱟᱜᱼᱟ ᱦᱤᱨᱤ ᱜᱮ, ᱡᱩᱫᱤ ᱤᱱᱟᱹ ᱚᱠᱛᱚ ᱨᱮ ᱟᱲᱟᱜ ᱟᱠᱟᱱ ᱜᱮᱭᱟ, ᱛᱟᱦᱚᱞᱮ ᱠᱷᱟᱱ ᱫᱚ ᱟᱠᱚ ᱡᱩᱫᱤ ᱠᱚ ᱢᱮᱱᱟ ᱡᱮ ᱞᱮ ᱱᱟᱹᱣᱟᱹᱭᱚᱜᱼᱟ, ᱥᱤᱫ ᱛᱟᱨᱟ ᱟᱞᱮ ᱯᱮ, ᱥᱤᱫ ᱠᱟᱛᱮ ᱤᱫᱤ ᱛᱟᱨᱟ ᱟᱠᱚ ᱦᱩᱭᱩᱜᱼᱟ᱾ ᱟᱨ ᱟᱠᱚ ᱡᱩᱫᱤ ᱠᱚ ᱦᱤᱡᱩᱜ ᱠᱷᱟᱱ ᱟᱠᱚ ᱛᱮᱜᱮ ᱠᱚ ᱥᱤᱫ ᱤᱫᱤ ᱡᱚᱝᱟᱜᱼᱟ᱾ ᱟᱹᱰᱤ ᱱᱟᱯᱟᱭ, ᱟᱹᱰᱤ ᱴᱚᱲᱚᱠ ᱢᱮᱰᱟᱢ ᱟᱹᱰᱤ ᱪᱮᱦᱨᱟ ᱠᱟᱛᱷᱟᱭ ᱞᱟᱹᱭ ᱠᱮᱜᱼᱟ᱾ ᱛᱚᱵᱮ ᱡᱟᱦᱟᱸᱭ ᱠᱚ ᱯᱮᱲᱟ ᱠᱚ, ᱯᱮᱲᱟ ᱠᱩᱲᱤ ᱠᱚ ᱟᱨ ᱵᱟᱝ ᱤᱨᱤᱞ ᱠᱩᱲᱤ ᱠᱚ, ᱠᱩᱢᱟᱹᱝ ᱠᱩᱲᱤ ᱠᱚ, ᱡᱟᱦᱟᱸᱭ ᱜᱮ ᱡᱩᱫᱤ ᱱᱚᱣᱟ ᱢᱩᱡ ᱟᱲᱟᱜ ᱨᱮ ᱡᱩᱫᱤ ᱢᱚᱱᱮ ᱡᱷᱟᱹᱞᱤᱜ ᱠᱟᱱ ᱠᱷᱟᱱ ᱫᱚ ᱦᱮᱡ ᱠᱟᱛᱮᱱ ᱵᱚ ᱥᱤᱫ ᱤᱫᱤ ᱫᱟᱲᱮᱭᱟᱜ ᱢᱟ᱾ ᱩᱛᱤ ᱥᱩᱛᱤ ᱟᱲᱟᱜ ᱟᱠᱟᱱᱟ ᱢᱮᱛᱟᱢ ᱠᱟᱱ ᱵᱟᱹᱭᱦᱟᱹᱲ ᱥᱟᱨᱮᱲ᱾ ᱱᱚᱝᱠᱟᱱ ᱚᱠᱛᱚ ᱫᱚ ᱟᱫᱚ ᱵᱟᱝ ᱧᱟᱢᱚᱜᱼᱟ᱾ ᱤᱨᱤᱞ ᱠᱩᱲᱤ, ᱠᱩᱢᱟᱹᱝ ᱠᱩᱲᱤ ᱡᱟᱦᱟᱸ ᱜᱮ ᱢᱮᱱᱟᱜ ᱯᱮᱭᱟ, ᱱᱚᱣᱟ ᱵᱷᱤᱰᱤᱭᱳ ᱛᱮ ᱡᱩᱫᱤ ᱯᱮ ᱟᱸᱡᱚᱢ ᱧᱟᱢ ᱫᱟᱲᱮᱭᱟᱜᱼᱟ, ᱛᱚᱵᱮ ᱠᱷᱟᱱ ᱫᱚ ᱟᱹᱰᱤ ᱩᱥᱟᱹᱨᱟ ᱦᱮᱡ ᱠᱟᱛᱮᱱ ᱟᱞᱮᱭᱟᱜ ᱱᱚᱣᱟ ᱢᱟᱹᱴᱭᱟᱹᱲ ᱫᱤᱥᱚᱢ ᱦᱮᱡ ᱠᱟᱛᱮᱱ ᱢᱩᱡ ᱟᱲᱟᱜ ᱱᱚᱝᱠᱟ ᱯᱮ ᱥᱤᱫ ᱤᱫᱤ ᱡᱚᱝᱟ ᱟᱨ ᱵᱟᱥᱠᱮ ᱫᱟᱜ ᱢᱟᱹᱰᱤ ᱥᱟᱞᱟᱜ ᱞᱚᱯᱚᱨ ᱛᱷᱚᱯᱚᱨ ᱯᱮ ᱡᱚᱢ ᱡᱚᱝᱟ᱾ ᱟᱹᱰᱤ ᱪᱮᱦᱨᱟ ᱱᱚᱜᱼᱚ ᱱᱚᱝᱠᱟ᱾ ᱟᱨ ᱡᱟᱦᱟᱸᱭ ᱠᱚ ᱡᱩᱫᱤ ᱢᱩᱡ ᱟᱲᱟᱜ ᱩᱛᱩ ᱯᱮ ᱠᱷᱚᱡᱚᱜ ᱠᱟᱱ ᱛᱟᱵᱚᱱᱟ, ᱛᱚᱵᱮ ᱠᱷᱟᱱ ᱫᱚ ᱠᱚᱢᱮᱱᱴ ᱵᱚᱠᱥ ᱨᱮ ᱠᱚᱢᱮᱱᱴ ᱮᱢ ᱛᱟᱵᱚᱱ ᱯᱮ᱾ ᱢᱩᱡ ᱟᱲᱟᱜ ᱵᱷᱮᱡᱟ ᱨᱮᱱᱟᱜ ᱵᱮᱵᱚᱥᱛᱟ ᱵᱚ ᱠᱚᱨᱟᱣᱟ᱾ ᱛᱚᱵᱮ ᱱᱤᱛᱚᱜ ᱱᱚᱜᱼᱚ ᱱᱚᱝᱠᱟ ᱢᱮᱰᱟᱢ ᱵᱷᱚᱸᱡᱽ ᱨᱤᱞᱟᱹᱢᱟᱞᱟ ᱢᱮᱰᱟᱢ ᱯᱮᱲᱟ ᱢᱟᱹᱭ ᱟᱹᱰᱤ ᱡᱳᱨᱥᱳᱨ ᱥᱟᱞᱟᱭ ᱪᱷᱩᱴᱟᱹᱣ ᱟᱠᱟᱱᱟ᱾ ᱤᱱᱟᱹ ᱛᱟᱭᱚᱢ ᱢᱩᱡ ᱟᱲᱟᱜ ᱚᱠᱟ ᱞᱮᱠᱟ ᱩᱛᱩ ᱦᱩᱭᱩᱜᱼᱟ, ᱚᱱᱟ ᱦᱚᱸ ᱠᱟᱹᱴᱤᱡ ᱵᱚᱱ ᱧᱮᱞ ᱥᱟᱸᱜᱮ ᱢᱟ᱾ ᱫᱮᱞᱟ ᱵᱚᱱ ᱛᱚᱵᱮ ᱱᱤᱛᱚᱜ ᱫᱚ ᱢᱩᱡ ᱟᱲᱟᱜ ᱩᱛᱩ ᱨᱮᱱᱟᱜ ᱱᱟᱡᱟᱨᱟ ᱜᱮᱵᱚᱱ ᱧᱮᱞ ᱞᱮᱜᱮ᱾